ᱱᱤᱭᱟᱹ ᱱᱚᱰᱮ ᱡᱟᱦᱟᱸ ᱱᱚᱰᱮ ᱢᱤᱫᱩᱱ ᱦᱩᱭᱱᱟ ᱥᱮ ᱠᱚᱱᱯᱷᱟᱨᱮᱱᱥ ᱦᱩᱭᱱᱟ ᱱᱚᱰᱮ 36ᱛᱚᱢᱚ, ᱱᱤᱭᱟᱹ ᱨᱮᱱᱟᱜ ᱞᱚᱠᱠᱷᱚ ᱩᱫᱽᱫᱮᱥᱥᱚ ᱫᱚ ᱪᱮᱫ ᱛᱟᱦᱮᱸ ᱠᱟᱱᱟ? ᱱᱚᱣᱟ 36ᱛᱚᱢᱚ ᱡᱟᱦᱟᱸ ᱚᱱᱚᱞᱤᱭᱟᱹ ᱜᱟᱶᱛᱟ ᱨᱮᱱᱟᱜ ᱡᱟᱦᱟᱸ ᱦᱮᱞᱢᱮᱞ ᱦᱩᱭᱮᱱᱟ, ᱱᱚᱣᱟ ᱨᱮᱱᱟᱜ ᱢᱩᱠᱠᱷᱚ ᱩᱫᱽᱫᱮᱥᱥᱚ ᱫᱚ ᱛᱟᱦᱮᱸ ᱠᱟᱱᱟ, ᱡᱟᱦᱟᱸ ᱱᱟᱣᱟ ᱚᱱᱚᱞᱤᱭᱟᱹ ᱠᱚᱠᱚ ᱚᱰᱚᱠ ᱦᱤᱡᱩᱜ ᱠᱟᱱᱟ, ᱩᱱᱠᱩ ᱱᱟᱣᱟ ᱚᱱᱚᱞᱤᱭᱟᱹ ᱠᱚ ᱱᱚᱣᱟ ᱟᱠᱷᱲᱟ ᱨᱮ ᱥᱤᱠᱨᱩᱛᱤ ᱠᱚ ᱧᱟᱢᱟ᱾ ᱚᱱᱟ ᱥᱟᱞᱟᱜ ᱛᱮ ᱟᱠᱚᱣᱟᱜ ᱡᱟᱦᱟᱸ ᱯᱩᱛᱷᱤ ᱠᱚ ᱢᱮᱱᱟᱜᱼᱟ, ᱚᱱᱟ ᱯᱩᱛᱷᱤ ᱠᱚ ᱟᱠᱚ ᱱᱚᱰᱮ ᱡᱟᱦᱟᱸ ᱠᱚ ᱩᱰᱷᱟᱹᱣ ᱠᱮᱜᱼᱟ, ᱚᱱᱟ ᱠᱚ ᱪᱮᱫ ᱞᱮᱠᱟ ᱟᱨᱦᱚᱸ ᱮᱴᱟᱜ ᱯᱟᱹᱨᱥᱤ ᱛᱮ ᱚᱱᱟ ᱠᱚ ᱯᱨᱚᱪᱟᱨ ᱯᱨᱚᱥᱟᱨᱚᱜᱼᱟ, ᱚᱱᱟ ᱨᱮᱱᱟᱝ ᱦᱚᱸᱭ ᱠᱩᱨᱩᱢᱩᱴᱩᱭᱟ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ᱾ ᱟᱨ ᱱᱚᱣᱟ ᱨᱮᱱᱟᱝ ᱡᱟᱦᱟᱸ ᱡᱳᱥ ᱢᱮᱱᱟᱜᱼᱟ ᱡᱮ ᱥᱟᱱᱛᱟᱲ ᱯᱟᱹᱨᱥᱤ ᱡᱚᱛᱚ ᱦᱚᱲ ᱠᱚ ᱪᱮᱫ ᱢᱟ, ᱥᱟᱱᱛᱟᱲ ᱥᱟᱶᱦᱮᱫ ᱡᱚᱛᱚ ᱦᱚᱲ ᱠᱚ ᱯᱟᱲᱦᱟᱣ ᱢᱟ, ᱟᱨ ᱥᱟᱱᱛᱟᱲᱤ ᱛᱮ ᱡᱚᱛᱚ ᱦᱚᱲ ᱠᱩᱨᱩᱢᱩᱴᱩ ᱠᱟᱛᱮ ᱱᱚᱣᱟ ᱥᱟᱱᱛᱟᱲ ᱵᱷᱟᱥᱟ, ᱥᱟᱱᱛᱟᱲ ᱯᱟᱹᱨᱥᱤ ᱪᱮᱫ ᱞᱮᱠᱟ ᱮᱴᱟᱜ ᱯᱟᱹᱨᱥᱤ ᱥᱟᱞᱟᱜ ᱦᱚᱸᱭ ᱥᱚᱢᱟᱱ ᱫᱟᱲᱮᱭᱟᱜᱼᱟ, ᱮᱴᱟᱜ ᱯᱟᱹᱨᱥᱤ ᱥᱟᱞᱟᱜ ᱮ ᱫᱩᱲᱩᱵ ᱢᱤᱫ ᱫᱟᱲᱮᱭᱟᱜᱼᱟ, ᱚᱱᱠᱟᱱ ᱯᱟᱹᱨᱥᱤ ᱵᱮᱱᱟᱣ ᱞᱟᱹᱜᱤᱫ ᱦᱚᱸ ᱱᱚᱰᱮ ᱠᱷᱚᱱ ᱚᱱᱚᱞᱤᱭᱟᱹ ᱠᱚ ᱩᱫᱽᱜᱟᱹᱣ ᱠᱚ ᱧᱟᱢᱮᱜᱼᱟ ᱟᱨ ᱚᱱᱟ ᱞᱮᱠᱟ ᱛᱮᱠᱚ ᱠᱟᱹᱢᱤ ᱠᱟᱱᱟ᱾ ᱪᱮᱠᱟᱛᱮ ᱥᱟᱱᱛᱟᱲ ᱯᱟᱹᱨᱥᱤ ᱱᱤᱛᱚᱜ ᱫᱚ ᱥᱟᱱᱛᱟᱲ ᱥᱩᱢᱩᱝᱟᱜ ᱫᱚ ᱵᱟᱝ ᱠᱟᱱᱟ᱾ ᱱᱚᱜᱼᱚᱭ ᱡᱮ ᱯᱟᱹᱨᱥᱤ ᱥᱮᱞᱮᱫ ᱮᱱᱟ ᱥᱚᱝᱵᱤᱫᱷᱟᱱ ᱨᱮ, ᱱᱚᱣᱟ ᱫᱚ ᱥᱟᱱᱛᱟᱲ ᱦᱚᱲ ᱥᱩᱢᱩᱝᱟᱜ ᱯᱟᱹᱨᱥᱤ ᱫᱚ ᱵᱟᱝ ᱠᱟᱱᱟ, ᱱᱚᱣᱟ ᱫᱚ ᱵᱷᱟᱨᱚᱛ ᱨᱮᱱᱟᱝ ᱯᱟᱹᱨᱥᱤ ᱠᱟᱱᱟ, ᱵᱷᱟᱨᱚᱛ ᱨᱮᱱ ᱡᱚᱛᱚ ᱦᱚᱲᱟᱜ ᱯᱟᱹᱨᱥᱤ ᱠᱟᱱᱟ, ᱡᱚᱛᱚ ᱦᱚᱲᱟᱜ ᱱᱚᱣᱟ ᱨᱮ ᱫᱟᱣ ᱢᱮᱱᱟᱜᱼᱟ, ᱱᱚᱣᱟ ᱯᱟᱹᱨᱥᱤ ᱛᱮᱠᱚ ᱚᱞ ᱯᱟᱲᱦᱟᱣ ᱫᱟᱲᱮᱭᱟᱜᱼᱟ᱾ ᱟᱨ ᱚᱱᱟ ᱞᱮᱠᱟᱛᱮ ᱱᱚᱣᱟ ᱨᱮᱱᱟᱝ ᱦᱩᱫᱤᱥ ᱦᱩᱭᱩᱜ ᱠᱟᱱᱟ, ᱠᱷᱟᱹᱞᱤ ᱥᱟᱱᱛᱟᱲ ᱥᱩᱢᱩᱝ ᱵᱟᱝ ᱪᱮᱫ ᱠᱟᱛᱮ ᱥᱟᱢᱮᱞᱟᱭ ᱛᱮ ᱡᱚᱛᱚ ᱠᱚ ᱪᱮᱫ ᱞᱮᱠᱷᱟᱱ ᱱᱚᱣᱟ ᱥᱟᱱᱛᱟᱲ ᱯᱟᱹᱨᱥᱤ ᱜᱚᱴᱟ ᱫᱤᱥᱚᱢ ᱯᱟᱲᱟ ᱨᱮ ᱪᱷᱟᱨᱟᱣᱜᱼᱟ᱾ ᱟᱨ ᱢᱤᱫ ᱫᱤᱱ ᱦᱤᱞᱳᱜ ᱮᱴᱟᱜ ᱯᱟᱹᱨᱥᱤ ᱫᱚᱨᱵᱟᱨ ᱨᱮ ᱱᱚᱣᱟ ᱦᱚᱸ ᱪᱚᱴᱟᱛ ᱨᱮ ᱥᱮᱴᱮᱨᱚᱜᱼᱟ ᱢᱮᱱᱛᱮ ᱟᱞᱮᱭᱟᱜ ᱟᱥᱟ ᱢᱮᱱᱟᱜᱼᱟ᱾ ᱠᱮᱱᱫᱨᱚ ᱥᱟᱦᱤᱛᱭᱚ ᱮᱠᱟᱰᱮᱢᱤ ᱨᱮ ᱥᱮᱞᱮᱫ ᱟᱠᱟᱱᱟ, ᱚᱸᱰᱮ ᱠᱷᱚᱱᱟᱜ ᱱᱤᱛᱚᱜ ᱥᱟᱱᱛᱟᱲ ᱚᱱᱚᱞᱤᱭᱟᱹ ᱠᱚ ᱥᱤᱨᱯᱟᱹ ᱠᱚ ᱧᱟᱢᱮᱜᱼᱟ᱾ ᱥᱚᱨᱚᱥᱚᱛᱤ ᱥᱚᱢᱢᱟᱱ ᱞᱟᱹᱜᱤᱫ ᱦᱚᱸ ᱥᱟᱱᱛᱟᱲᱤ ᱯᱟᱹᱨᱥᱤ ᱥᱮᱱᱚᱜ ᱠᱟᱱᱟ, ᱜᱭᱟᱱᱚᱯᱤᱴᱷᱚ ᱥᱚᱢᱢᱟᱱ ᱞᱟᱹᱜᱤᱫ ᱦᱚᱸ ᱥᱟᱱᱛᱟᱲᱤ ᱥᱟᱶᱦᱮᱫ ᱥᱮᱱᱚᱜ ᱠᱟᱱᱟ᱾ ᱚᱱᱟ ᱞᱮᱠᱟᱛᱮ ᱟᱞᱮ ᱞᱮ ᱠᱩᱨᱩᱢᱩᱴᱩᱭᱟ ᱱᱚᱣᱟ ᱜᱟᱶᱛᱟ ᱯᱟᱦᱴᱟ ᱠᱷᱚᱱ ᱮᱴᱟᱜ ᱯᱟᱹᱨᱥᱤ ᱠᱚ ᱡᱟᱦᱟᱸ ᱞᱮᱠᱟ ᱡᱚᱛᱚ ᱯᱟᱹᱨᱥᱤ ᱧᱟᱢᱮᱜᱼᱟᱭ, ᱢᱟᱱᱮ ᱜᱮᱭᱟᱱᱚᱯᱤᱴᱷᱚ ᱥᱤᱨᱯᱟᱹ ᱫᱷᱟᱹᱵᱤᱡ ᱥᱟᱱᱛᱟᱲ ᱯᱟᱹᱨᱥᱤ ᱦᱚᱸ ᱢᱤᱫ ᱫᱤᱱ ᱦᱤᱞᱳᱜ ᱚᱱᱟ ᱜᱮᱭᱟᱱᱚᱯᱤᱴᱷᱚ ᱨᱮ ᱥᱮᱴᱮᱨᱚᱜᱼᱟᱭ᱾ ᱚᱱᱟ ᱠᱩᱨᱩᱢᱩᱴᱩ ᱜᱮ ᱡᱚᱛᱚ ᱚᱱᱚᱞᱤᱭᱟᱹ ᱠᱚᱣᱟᱜ ᱢᱮᱱᱟᱜᱼᱟ᱾ ᱟᱪᱪᱷᱟ, ᱦᱚᱸᱜᱼᱚᱭ ᱦᱟᱸᱜ ᱫᱟᱨᱟᱭ ᱠᱟᱱᱟ 2025, ᱱᱤᱭᱟᱹ ᱯᱟᱹᱨᱥᱤ, ᱱᱤᱭᱟᱹ ᱚᱞᱪᱤᱠᱤ ᱞᱤᱯᱤ ᱨᱮᱱᱟᱜ 100 ᱥᱮᱨᱢᱟ ᱦᱟᱸᱜ ᱯᱩᱡᱟᱹᱜᱼᱟ᱾ ᱟᱫᱚ ᱦᱟᱸᱜ ᱱᱤᱭᱟᱹ ᱡᱮᱴᱟ ᱜᱚᱴᱟ ᱚᱞ ᱤᱱᱰᱤᱭᱟ ᱵᱮᱥ ᱨᱮ ᱡᱟᱦᱟᱸᱭ ᱦᱟᱸᱜ ᱥᱟᱱᱛᱟᱲ ᱦᱮᱱᱟᱜ ᱵᱚᱱᱟ, ᱡᱚᱛᱚ ᱦᱚᱲ ᱜᱮ ᱦᱟᱸᱜ ᱢᱤᱫᱴᱮᱡ ᱞᱚᱠᱠᱷᱚ ᱩᱫᱽᱫᱮᱥᱥᱚ ᱦᱮᱱᱟᱜ ᱛᱟᱵᱚᱱᱟ ᱡᱮ 25 ᱨᱮ ᱡᱟᱛᱮ ᱢᱤᱥᱚᱱ 2025, ᱚᱱᱠᱟ ᱢᱤᱫᱴᱮᱡ ᱞᱚᱠᱠᱷᱚ ᱩᱫᱽᱫᱮᱥᱥᱚ ᱦᱮᱱᱟᱜ ᱛᱟᱵᱚᱱᱟ, ᱜᱚᱴᱟ ᱫᱷᱟᱹᱨᱛᱤ ᱡᱟᱛᱮ ᱠᱚ ᱵᱩᱡᱷᱟᱹᱣ ᱛᱟᱵᱚᱱ ᱥᱮᱵᱚᱱ ᱯᱟᱥᱱᱟᱣ ᱫᱟᱲᱮᱭᱟᱜ ᱟᱵᱚᱣᱟᱜ ᱱᱚᱜᱼᱚᱭ ᱯᱟᱹᱨᱥᱤ᱾ ᱟᱫᱚ ᱱᱤᱭᱟᱹ All India Santali Writer Association ᱱᱤᱭᱟᱹ ᱯᱟᱹᱨᱥᱤ ᱯᱟᱥᱱᱟᱣ ᱨᱮ ᱪᱮᱫ ᱵᱷᱩᱢᱤᱠᱟ ᱥᱮ ᱪᱮᱫ ᱠᱚ ᱠᱟᱹᱢᱤ ᱦᱚᱨᱟᱭ ᱥᱟᱵ ᱠᱟᱫᱟ? ᱟᱫᱚ ᱦᱮᱸ, ᱴᱷᱤᱠ ᱜᱮᱭᱟ᱾ ᱱᱚᱣᱟ ᱤᱫᱤ ᱠᱟᱛᱮ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱱᱚᱣᱟ ᱤᱫᱤ ᱠᱟᱛᱮ ᱱᱤᱭᱟᱹ ᱦᱟᱹᱞᱤ ᱨᱮᱜᱮ ᱟᱥᱟᱢ ᱯᱚᱱᱚᱛ ᱛᱮ ᱪᱟᱞᱟᱣ ᱦᱩᱭ ᱞᱮᱱᱟ᱾ ᱚᱸᱰᱮ ᱯᱮ ᱯᱮ ᱡᱟᱭᱜᱟ ᱨᱮ ᱯᱨᱳᱜᱨᱟᱢ ᱦᱩᱭᱱᱟ᱾ ᱟᱫᱚ ᱚᱸᱰᱮ ᱟᱹᱰᱤ ᱠᱚ ᱥᱟᱨᱦᱟᱣ ᱠᱮᱜᱼᱟ ᱱᱚᱣᱟ ᱡᱟᱦᱟᱸ ᱚᱞᱪᱤᱠᱤ ᱪᱮᱫᱚᱜ ᱞᱟᱹᱜᱤᱫ ᱟᱹᱰᱤ ᱜᱮᱠᱚ, ᱢᱟᱱᱮ, ᱠᱩᱨᱩᱢᱩᱴᱩᱭᱮᱫᱼᱟ ᱠᱚ᱾ ᱟᱨ ᱟᱹᱰᱤ ᱥᱟᱸᱜᱮ ᱥᱟᱸᱜᱮ ᱦᱚᱲ ᱠᱚ ᱡᱟᱣᱨᱟ ᱞᱮᱱᱟ᱾ ᱡᱚᱛᱚ ᱠᱚᱛᱮ 1000 ᱜᱟᱱ ᱦᱚᱲ ᱯᱮᱭᱟ ᱡᱟᱦᱟᱸ ᱥᱮᱱᱮᱞᱮᱫ ᱦᱩᱭᱱᱟ, ᱫᱩᱯᱲᱩᱵ ᱦᱩᱭᱱᱟ, ᱚᱸᱰᱮ ᱠᱚ ᱡᱟᱣᱨᱟ ᱠᱚ ᱛᱟᱦᱮᱸ ᱠᱟᱱᱟ᱾ ᱚᱱᱟ ᱥᱟᱶᱛᱮ ᱚᱸᱰᱮᱱᱤᱡ ᱡᱟᱦᱟᱸᱭ ᱮᱰᱩᱠᱮᱥᱚᱱ ᱢᱤᱱᱤᱥᱴᱟᱨ ᱨᱩᱱᱮᱥ ᱯᱮᱜᱩ, ᱩᱱᱤ ᱥᱟᱞᱟᱜ ᱞᱮ ᱧᱟᱯᱟᱢ ᱮᱱᱟ ᱟᱨ ᱢᱤᱫᱴᱤᱡ ᱰᱮᱞᱤᱜᱮᱥᱚᱱ ᱡᱟᱦᱟᱸ ᱞᱮ ᱪᱟᱞᱟᱣ ᱞᱮᱱᱟ, ᱢᱮᱢᱳᱨᱮᱱᱰᱟᱢ ᱮᱢ ᱮᱱᱟ᱾ ᱤᱱᱟᱹ ᱛᱟᱭᱱᱚᱢ ᱜᱮ ᱱᱚᱣᱟ ᱡᱟᱦᱟᱸ 1 ᱠᱷᱚᱱᱟᱜ 5 ᱠᱞᱟᱥ ᱫᱷᱟᱹᱵᱤᱡ, ᱡᱟᱦᱟᱸ 5 ᱪᱟᱱᱟᱪ ᱫᱷᱟᱹᱵᱤᱡ ᱡᱟᱦᱟᱸ ᱚᱞᱪᱤᱠᱤ ᱛᱮ ᱪᱮ ᱯᱟᱲᱦᱟᱣ, ᱥᱟᱱᱛᱟᱲᱤ ᱯᱟᱲᱦᱟᱣ ᱮᱦᱚᱵ ᱨᱮᱱᱟᱝ ᱡᱟᱦᱟᱸ ᱴᱷᱟᱹᱣᱠᱟᱹᱭᱮᱱᱟ, ᱮᱱᱠᱷᱟᱱ ᱱᱚᱣᱟ ᱨᱮᱱᱟᱝ ᱜᱮ ᱱᱚᱣᱟ ᱫᱚ ᱚᱨᱡᱚ ᱠᱟᱱᱟ᱾ ᱟᱪᱪᱷᱟ, ᱟᱨ ᱢᱤᱫᱴᱮᱱ ᱠᱩᱠᱞᱤ, ᱚᱱᱟ ᱠᱩᱠᱞᱤ ᱫᱚ ᱦᱩᱭᱩᱜ ᱠᱟᱱᱟ, ᱠᱷᱟᱹᱞᱤ ᱦᱟᱸᱜ ᱱᱤᱭᱟᱹ ᱚᱞᱪᱤᱠᱤ ᱫᱚ ᱥᱩᱫᱷᱩ ᱤᱱᱰᱤᱭᱟ ᱨᱮᱱᱟᱜ ᱫᱚ ᱵᱟᱝ, ᱱᱤᱭᱟᱹ ᱫᱚ ᱦᱟᱸᱜ ᱤᱱᱴᱟᱨᱱᱮᱥᱱᱟᱞ ᱢᱤᱫᱴᱮᱱ ᱞᱮᱝᱜᱩᱭᱮᱡᱽ ᱠᱟᱱ ᱛᱟᱵᱚᱱᱟ᱾ ᱡᱮᱢᱚᱱ ᱵᱟᱝᱞᱟᱫᱮᱥ, ᱱᱮᱯᱟᱞ, ᱵᱷᱩᱴᱟᱱ, ᱚᱱᱟ ᱠᱚ ᱫᱤᱥᱚᱢ ᱨᱮ ᱟᱵᱚ ᱟᱹᱫᱤᱵᱟᱹᱥᱤ ᱥᱟᱱᱛᱟᱲ ᱩᱱᱠᱩ ᱦᱚᱸᱠᱚ ᱪᱟᱨᱪᱟᱭ ᱞᱟᱹᱜᱤᱫ ᱥᱮ ᱱᱤᱭᱟᱹ ᱪᱮᱫᱚᱜ ᱞᱟᱹᱜᱤᱫ ᱠᱚ ᱠᱩᱨᱩᱢᱩᱴᱩᱭᱮᱫᱟ᱾ ᱮᱵᱟᱨ ᱩᱱᱠᱩ ᱥᱟᱛᱮ ᱪᱤᱠᱟᱛᱮ ᱟᱵᱚ ᱱᱤᱭᱟᱹ ᱚᱞᱪᱤᱠᱤ ᱯᱟᱹᱨᱥᱤ ᱥᱮ ᱱᱤᱭᱟᱹ ᱚᱞᱪᱤᱠᱤ ᱞᱤᱯᱤ ᱩᱱᱠᱩ ᱴᱷᱮᱱ ᱵᱚᱱ ᱯᱳᱸᱣᱪᱷᱟᱣᱟ, ᱥᱮ ᱩᱱᱠᱩ ᱦᱚᱸ ᱡᱟᱛᱮ ᱠᱚ ᱪᱚᱨᱪᱟᱭ ᱛᱟᱵᱚᱱ, ᱱᱤᱭᱟᱹ ᱨᱮᱱᱟᱜ ᱪᱮᱫ ᱵᱮᱵᱚᱥᱛᱷᱟ ᱦᱟᱛᱟᱣ ᱦᱩᱭᱩᱜ ᱠᱟᱱᱟ ᱥᱮ ᱵᱟᱝ? ᱠᱳᱱᱳ ᱠᱟᱹᱢᱤ ᱦᱚᱨᱟ ᱱᱤᱛ ᱦᱟᱹᱵᱤᱡ ᱫᱚ ᱵᱟᱝ? ᱠᱟᱹᱢᱤ ᱦᱩᱭᱩᱜ ᱠᱟᱱ ᱜᱮᱭᱟ, ᱢᱮᱱᱠᱷᱟᱱ ᱟᱞᱮ ᱢᱟ ᱱᱟᱦᱟᱜ ᱚᱞ ᱤᱱᱰᱤᱭᱟ ᱞᱮᱵᱮᱞ ᱨᱮᱞᱮ ᱠᱟᱹᱢᱤ ᱠᱟᱱᱟ, ᱮᱱᱠᱷᱟᱱ ᱵᱷᱟᱨᱚᱛ ᱡᱟᱠᱟᱛ ᱨᱮ ᱪᱮᱫ ᱞᱮᱠᱟᱛᱮ ᱯᱟᱥᱱᱟᱣᱟ, ᱱᱚᱣᱟ ᱞᱟᱹᱜᱤᱫ ᱠᱩᱨᱩᱢᱩᱴᱩ ᱢᱮᱱᱟᱜ ᱟᱱᱟᱝ᱾ ᱟᱪᱪᱷᱟ᱾ ᱟᱪᱪᱷᱟ᱾ ᱢᱮᱱᱠᱷᱟᱱ ᱟᱨᱦᱚᱸ ᱚᱨᱜᱟᱱᱟᱭᱡᱮᱥᱚᱱ ᱠᱚ ᱡᱟᱦᱟᱸ ᱤᱱᱴᱟᱨᱱᱮᱥᱱᱟᱞ ᱞᱮᱵᱮᱞ ᱨᱮ ᱠᱟᱹᱢᱤᱜ ᱠᱟᱱᱟ, ᱚᱱᱟ ᱚᱨᱜᱟᱱᱟᱭᱡᱮᱥᱚᱱ ᱠᱚ ᱦᱚᱛᱮ ᱛᱮ ᱦᱩᱭᱩᱜ ᱠᱟᱱᱟ᱾ ᱡᱟᱦᱟᱸ ᱞᱮᱠᱟ ᱱᱤᱛᱚᱜ ᱯᱟᱹᱨᱥᱤ ᱨᱮᱱᱟᱝ ᱪᱷᱟᱨᱟᱣ ᱨᱮᱱᱟᱝ ᱠᱟᱛᱷᱟ ᱡᱟᱦᱟᱸ ᱦᱩᱭᱩᱜ ᱠᱟᱱᱟ, ᱡᱟᱦᱟᱸ ᱱᱤᱛᱚᱜ ᱡᱟᱦᱮᱨ ᱛᱷᱟᱱ ᱠᱩᱢᱩᱴ ᱟᱨ ᱯᱟᱹᱨᱥᱤ ᱥᱤᱧ ᱪᱟᱸᱫᱚ ᱢᱟᱦᱟᱞ ᱢᱟᱰᱣᱟ, ᱡᱟᱦᱟᱸᱭ ᱱᱚᱣᱟ ᱥᱟᱯᱲᱟᱣ ᱠᱩᱢᱩᱴ ᱨᱮᱱ ᱦᱚᱸ ᱢᱤᱫᱴᱤᱡ ᱜᱚᱲᱚ ᱥᱟᱯᱲᱟᱣ ᱠᱩᱢᱩᱴ ᱞᱮᱠᱟ ᱛᱮᱠᱤᱱ ᱛᱟᱦᱮᱸ ᱠᱟᱱᱟ᱾ ᱟᱫᱚ ᱱᱩᱠᱤᱱᱟᱜ ᱜᱚᱲᱚ ᱛᱮ ᱡᱟᱦᱟᱸ ᱞᱮᱠᱟ ᱩᱲᱤᱥᱥᱟ ᱨᱮ, ᱵᱮᱝᱜᱚᱞ ᱨᱮ, ᱟᱥᱟᱢ ᱨᱮ, ᱟᱨᱦᱚᱸ ᱮᱴᱟᱜ ᱯᱚᱱᱚᱛ ᱠᱚᱨᱮ ᱡᱟᱦᱟᱸ ᱠᱞᱟᱥ ᱪᱟᱞᱟᱜ ᱠᱟᱱᱟ, ᱱᱤᱛᱚᱜ ᱡᱚᱛᱚ ᱠᱚᱛᱮ 212 ᱥᱮᱱᱴᱟᱨ ᱪᱟᱞᱟᱜ ᱠᱟᱱᱟ ᱱᱤᱭᱟᱹ ᱥᱮᱥᱚᱱ ᱨᱮ᱾ ᱟᱨ ᱱᱤᱛ ᱦᱟᱹᱵᱤᱡ ᱡᱟᱦᱟᱸ 10 ᱥᱮᱨᱢᱟ ᱦᱩᱭᱩᱜ ᱠᱟᱱᱟ, ᱞᱮᱛᱟᱲ ᱜᱮ ᱱᱚᱣᱟ ᱠᱟᱹᱢᱤ ᱦᱚᱨᱟ ᱪᱟᱞᱟᱜ ᱠᱟᱱᱟ, ᱡᱟᱦᱟᱸ ᱫᱚ ᱴᱟᱴᱟ ᱥᱴᱤᱞ ᱯᱷᱟᱣᱩᱱᱰᱮᱥᱚᱱᱟᱜ ᱜᱚᱲᱚ ᱛᱮ ᱪᱟᱞᱟᱜ ᱠᱟᱱᱟ᱾ ᱟᱫᱚ ᱱᱚᱣᱟ ᱨᱮᱦᱚᱸ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱫᱚ ᱡᱟᱦᱮᱨ ᱛᱷᱟᱱ ᱠᱩᱢᱩᱴ ᱥᱟᱞᱟᱜ ᱩᱱᱤ ᱢᱤᱫᱴᱤᱡ ᱯᱟᱨᱴᱱᱟᱨ ᱚᱨᱜᱟᱱᱟᱭᱡᱮᱥᱚᱱ ᱞᱮᱠᱟᱛᱮ ᱠᱟᱹᱢᱤ ᱠᱟᱱᱟᱭ᱾ ᱚᱱᱟ ᱦᱤᱥᱟᱹᱵ ᱛᱮᱜᱮ ᱞᱟᱭᱵᱨᱮᱨᱤ ᱩᱰᱷᱟᱹᱣ ᱟᱠᱟᱱᱟ᱾ ᱱᱤᱛᱚᱜ ᱞᱟᱭᱵᱨᱮᱨᱤ ᱡᱟᱦᱟᱸ ᱮᱦᱚᱵ ᱟᱠᱟᱱᱟ ᱡᱷᱟᱲᱜᱨᱟᱢ ᱨᱮ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱦᱟᱸᱜ, ᱚᱱᱟ ᱦᱚᱸ ᱫᱤᱱ ᱫᱤᱱ ᱡᱷᱤᱡᱩᱜ ᱠᱟᱱᱟ, ᱥᱮ ᱫᱤᱱ ᱠᱚ ᱯᱟᱲᱦᱟᱜ ᱠᱟᱱᱟ ᱜᱤᱫᱽᱨᱟᱹ, ᱱᱚᱣᱟ ᱨᱮᱱᱟᱜ ᱠᱩᱨᱩᱢᱩᱴᱩᱜ ᱠᱟᱱᱟ᱾ ᱟᱨ ᱱᱤᱛᱚᱜ ᱫᱷᱟᱹᱵᱤᱡ ᱛᱮ ᱱᱚᱣᱟ ᱠᱚ ᱠᱟᱹᱢᱤ ᱦᱚᱨᱟ ᱨᱮ 1 ᱞᱟᱠᱷ ᱠᱷᱚᱱᱟᱜ ᱦᱚᱸ ᱰᱷᱮᱨ, 1 ᱞᱟᱠᱷ ᱠᱷᱚᱱᱟᱜ ᱦᱚᱸ ᱰᱷᱮᱨ ᱜᱤᱫᱽᱨᱟᱹ ᱪᱮ ᱦᱚᱲ ᱠᱚ ᱥᱮᱪᱮᱫ ᱮᱱᱟ᱾ ᱟᱨ ᱟᱪᱪᱷᱟ᱾ ᱱᱤᱛᱚᱜ ᱱᱚᱣᱟ ᱠᱟᱹᱢᱤ ᱦᱚᱨᱟ ᱪᱟᱞᱟᱣ ᱤᱫᱤᱜ ᱠᱟᱱᱟ᱾ ᱟᱨ ᱢᱤᱫᱴᱮᱱ ᱠᱩᱠᱞᱤ, ᱚᱱᱟ ᱠᱩᱠᱞᱤ ᱫᱚ ᱦᱩᱭᱩᱜ ᱠᱟᱱᱟ, ᱱᱚᱜᱼᱚᱭ ᱡᱮ ᱟᱵᱚ ᱴᱨᱟᱭᱵᱟᱞ ᱠᱚᱣᱟᱜ ᱟᱨ ᱱᱤᱭᱟᱹ ᱥᱟᱱᱛᱟᱲ ᱠᱚᱣᱟᱜ ᱤᱧ ᱢᱮᱱ ᱞᱮᱠᱷᱟᱡ, ᱡᱮ ᱜᱚᱴᱟ ᱜᱟᱶᱛᱟ ᱦᱮᱱᱟᱜ ᱠᱟᱫᱟ, ᱱᱤᱛ ᱯᱚᱨᱡᱚᱱᱛᱚ ᱫᱚ ᱚᱠᱚᱭᱴᱟᱜ ᱨᱟᱥᱴᱨᱚᱯᱚᱛᱤ ᱦᱚᱸ ᱴᱨᱟᱭᱵᱟᱞ ᱠᱚᱣᱟᱜ ᱠᱳᱱᱳ ᱥᱚᱝᱜᱚᱴᱷᱚᱱ ᱨᱮ ᱥᱮ ᱱᱚᱝᱠᱟᱱᱟᱜ ᱢᱤᱫᱴᱮᱱ ᱚᱨᱜᱟᱱᱟᱭᱡᱮᱥᱚᱱ ᱨᱮ ᱵᱟᱠᱚ ᱯᱟᱨᱴᱤᱥᱤᱯᱮᱴ ᱠᱟᱫᱟ ᱯᱟᱥᱮᱡ ᱟᱵᱚ ᱱᱚᱰᱮ ᱱᱤᱭᱟᱹ ᱡᱷᱟᱲᱠᱷᱚᱸᱰ, ᱩᱲᱤᱥᱥᱟ ᱟᱨ ᱵᱟᱝᱜᱟᱞ ᱨᱮᱫᱚ ᱨᱟᱥᱴᱨᱚᱯᱚᱛᱤ ᱫᱚ ᱟᱵᱚᱣᱟᱜ ᱱᱤᱭᱟᱹ ᱥᱚᱝᱜᱚᱴᱷᱚᱱ ᱠᱚᱣᱟᱜ ᱤᱭᱟᱹ ᱨᱮ ᱵᱟᱝ᱾ ᱠᱤᱱᱛᱩ ᱱᱚᱰᱮ ᱧᱮᱞᱚᱜ ᱠᱟᱱᱟ ᱚᱞ ᱤᱱᱰᱤᱭᱟ ᱥᱟᱱᱛᱟᱞᱤ ᱨᱟᱭᱴᱟᱨ ᱮᱥᱳᱥᱤᱭᱮᱥᱚᱱ ᱟᱜ ᱤᱭᱟᱹ ᱨᱮ ᱯᱟᱨᱴᱤᱥᱤᱯᱮᱴ ᱠᱮᱫᱟ᱾ ᱱᱤᱭᱟᱹ ᱟᱯᱮ ᱥᱟᱝᱜᱚᱴᱷᱚᱱᱤᱠ ᱦᱤᱥᱟᱹᱵ ᱛᱮ ᱪᱮᱫ ᱞᱮᱠᱟ ᱯᱮ ᱟᱹᱭᱠᱟᱹᱣ ᱮᱫᱟ ᱟᱨ ᱱᱤᱭᱟᱹ ᱨᱮᱱᱟᱜ ᱨᱟᱹᱥᱠᱟᱹ ᱛᱤᱱᱟᱹᱜ ᱯᱮ ᱯᱨᱚᱠᱟᱥ ᱞᱮᱠᱷᱟᱡ, ᱛᱷᱚᱲᱟ ᱯᱨᱚᱠᱟᱥ ᱯᱮ ᱟᱨᱠᱤ ᱟᱞᱮ ᱴᱷᱮᱡ᱾ ᱱᱚᱣᱟ ᱫᱚ ᱱᱟᱜ ᱞᱟᱦᱟ ᱨᱮᱜᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱫᱚ ᱱᱚᱣᱟᱭ ᱴᱷᱟᱹᱣᱠᱟᱹ ᱞᱟᱜ ᱛᱟᱦᱮᱸᱫ ᱡᱮ ᱟᱵᱚ ᱡᱟᱦᱟᱸ ᱥᱮᱥᱚᱱ 2023 ᱟᱨ 24 ᱨᱮᱱᱟᱜ ᱡᱟᱦᱟᱸ ᱥᱮᱥᱚᱱ ᱠᱟᱱᱟ, ᱱᱚᱣᱟ ᱨᱮ ᱡᱟᱦᱟᱸ ᱥᱮᱨᱢᱟᱠᱤᱭᱟᱹ ᱥᱮᱱᱮᱞᱮᱫ ᱦᱩᱭᱩᱜᱼᱟ, ᱱᱚᱣᱟ ᱨᱮᱫᱚ ᱨᱟᱥᱴᱨᱚᱯᱚᱛᱤ ᱵᱚᱱ ᱱᱮᱣᱛᱟᱭᱮᱭᱟ᱾ ᱩᱱ ᱡᱚᱦᱚᱜ ᱫᱚ ᱫᱨᱚᱯᱚᱫᱤ ᱢᱮᱰᱟᱢ ᱨᱟᱥᱴᱨᱚᱯᱚᱛᱤ ᱵᱟᱝ ᱛᱟᱦᱮᱸ ᱠᱟᱱᱟᱭ, ᱢᱮᱱᱠᱷᱟᱱ ᱩᱱ ᱡᱚᱦᱚᱜ ᱨᱮᱜᱮ ᱱᱚᱣᱟ ᱫᱚ ᱴᱷᱟᱹᱣᱠᱟᱹ ᱠᱟᱱᱟ ᱛᱟᱦᱮᱸᱫ ᱡᱮ ᱨᱟᱥᱴᱨᱚᱯᱚᱛᱤ ᱵᱚᱱ ᱱᱮᱣᱛᱟᱭᱮᱭᱟ ᱱᱚᱣᱟ ᱯᱨᱳᱜᱨᱟᱢ ᱨᱮᱫᱚ᱾ ᱟᱫᱚ ᱟᱹᱰᱤ ᱨᱟᱹᱥᱠᱟᱹ ᱨᱮᱱᱟᱜ ᱠᱟᱛᱷᱟ ᱡᱮ ᱟᱵᱚᱭᱤᱡ ᱦᱚᱲ ᱜᱮ ᱢᱮᱰᱟᱢ ᱫᱨᱚᱯᱚᱫᱤ ᱢᱩᱨᱢᱩ ᱨᱟᱥᱴᱨᱚᱯᱚᱛᱤ ᱞᱮᱠᱟᱛᱮ ᱵᱟᱪᱷᱟᱣ ᱮᱱᱟᱭ, ᱟᱨᱦᱚᱸ ᱟᱵᱚ ᱠᱚ ᱞᱟᱹᱜᱤᱫ ᱨᱟᱹᱥᱠᱟᱹ ᱨᱮᱱᱟᱜ ᱦᱩᱭᱮᱱᱟ᱾ ᱥᱟᱹᱨᱤ ᱠᱟᱛᱷᱟ ᱫᱚ ᱱᱚᱣᱟ ᱠᱟᱱᱟ, ᱯᱟᱞᱮᱫ ᱱᱚᱣᱟ ᱟᱭᱥᱣᱟ ᱯᱟᱥᱴᱟ ᱠᱷᱚᱱᱟᱜ ᱦᱚᱸ ᱵᱟᱝ ᱱᱮᱣᱛᱟ ᱦᱩᱭ ᱟᱠᱟᱱᱟ, ᱱᱚᱣᱟ ᱞᱟᱹᱜᱤᱫ ᱜᱮ ᱵᱟᱠᱚ ᱦᱮᱡ ᱟᱠᱟᱱᱟ ᱨᱟᱥᱴᱨᱚᱯᱚᱛᱤ ᱯᱟᱞᱮᱫ᱾ ᱢᱮᱱᱠᱷᱟᱱ ᱱᱚᱣᱟ ᱱᱟᱦᱟᱜ ᱯᱨᱚᱛᱷᱚᱢ ᱵᱟᱨ ᱱᱮᱣᱛᱟ ᱦᱩᱭᱮᱱᱟ, ᱚᱱᱟ ᱞᱮᱠᱟᱛᱮ ᱥᱮᱴᱮᱨ ᱦᱚᱸᱭ ᱥᱮᱴᱮᱨ ᱮᱱᱟ ᱟᱨ ᱦᱤᱡᱩᱜ ᱠᱟᱱ ᱫᱤᱱ ᱨᱮᱦᱚᱸ ᱦᱤᱡᱩᱜ ᱜᱮᱭᱟ᱾ ᱟᱨ ᱨᱟᱡᱽᱡᱚᱯᱟᱞ ᱞᱮᱠᱟᱛᱮ ᱦᱚᱸ ᱩᱱᱤ ᱵᱟᱵᱟᱨ ᱫᱷᱟᱣ ᱚᱞ ᱤᱱᱰᱤᱭᱟ ᱥᱟᱱᱛᱟᱞᱤ ᱨᱟᱭᱴᱟᱨᱥ ᱨᱮᱱᱟᱜ ᱡᱟᱦᱟᱸ ᱥᱮᱨᱢᱟᱠᱤᱭᱟᱹ ᱢᱤᱫᱩᱱ, ᱚᱱᱟᱨᱮ ᱥᱮᱞᱮᱫ ᱞᱮᱱᱟᱭ᱾ ᱟᱨ ᱡᱚᱛᱚ ᱠᱚᱛᱮ ᱫᱚ ᱮᱭᱟᱭ ᱤᱨᱟᱹᱞ ᱫᱷᱟᱣ ᱡᱚᱠᱷᱚᱱ ᱢᱤᱱᱤᱥᱴᱟᱨ ᱮ ᱛᱟᱦᱮᱸ ᱠᱟᱱᱟ, MLA ᱛᱟᱦᱮᱸ ᱠᱟᱱᱟ, ᱩᱱ ᱡᱚᱦᱚᱜ ᱦᱚᱸ ᱥᱮᱞᱮᱫ ᱠᱚ ᱛᱟᱦᱮᱸ ᱠᱟᱱᱟ᱾ ᱟᱪᱪᱷᱟ, ᱱᱤᱭᱟᱹ ᱯᱚᱨᱮ ᱨᱮᱱᱟᱜ ᱥᱮᱨᱢᱟᱠᱤᱭᱟᱹ ᱢᱤᱫᱩᱱ ᱫᱚ ᱚᱠᱟᱨᱮ ᱟᱨ ᱛᱤᱥ ᱠᱚᱛᱮ ᱴᱷᱟᱹᱣᱠᱟᱹ ᱠᱟᱱᱟ ᱥᱮ ᱵᱟᱝ? ᱱᱚᱣᱟ ᱥᱮᱨᱢᱟᱠᱤᱭᱟᱹ ᱢᱤᱫᱩᱱ ᱫᱚ ᱚᱱᱟ ᱫᱚ ᱴᱷᱟᱹᱣᱠᱟᱹ ᱟᱠᱟᱱᱟ, ᱚᱱᱟ ᱫᱚ ᱡᱟᱢᱥᱮᱫᱽᱯᱩᱨ ᱨᱮ ᱦᱩᱭᱩᱜᱼᱟ᱾ ᱟᱪᱪᱷᱟ᱾ ᱱᱮᱠᱥᱴ ᱥᱮᱥᱚᱱ ᱫᱚ ᱡᱟᱢᱥᱮᱫᱽᱯᱩᱨ, ᱡᱷᱟᱲᱠᱷᱚᱸᱰ ᱨᱮ᱾ ᱡᱷᱟᱲᱠᱷᱚᱸᱰ᱾ ᱱᱚᱣᱟ ᱛᱮᱦᱮᱧᱟᱜ ᱢᱩᱪᱟᱹᱫᱟᱜ ᱡᱟᱦᱟᱸ ᱟᱠᱷᱲᱟ ᱛᱟᱦᱮᱸ ᱠᱟᱱᱟ, ᱚᱸᱰᱮ ᱠᱷᱚᱱᱟᱜ ᱩᱪᱷᱟᱹᱱ ᱦᱚᱸ ᱩᱪᱷᱟᱹᱱ ᱟᱠᱟᱱᱟ᱾ ᱟᱪᱪᱷᱟ, ᱟᱞᱮ ᱠᱚᱴᱷᱮᱱ ᱟᱯᱮ ᱠᱚᱣᱟᱜ ᱠᱟᱛᱷᱟ ᱞᱟᱹᱭ ᱥᱚᱫᱚᱨ ᱞᱟᱹᱜᱤᱫ ᱟᱭᱢᱟ ᱟᱭᱢᱟ ᱥᱟᱨᱦᱟᱣ᱾ ᱟᱨ ᱱᱚᱝᱠᱟ ᱜᱮ ᱟᱨᱦᱚᱸ ᱟᱵᱚᱨᱮᱱ ᱡᱟᱦᱟᱸᱭ ᱠᱚ ᱪᱮᱛᱟᱱ ᱴᱷᱟᱶ ᱨᱮᱠᱚ ᱪᱟᱞᱟᱜ ᱠᱟᱱ ᱛᱟᱵᱚᱱᱟ, ᱚᱱᱠᱟᱱ ᱠᱚ ᱡᱩᱫᱤ ᱟᱵᱚ ᱱᱤᱭᱟᱹ ᱠᱚ ᱥᱚᱝᱜᱚᱴᱷᱚᱱ ᱨᱮᱵᱚᱱ ᱯᱟᱨᱴᱤᱥᱤᱯᱮᱴ ᱞᱮᱠᱚ ᱠᱷᱟᱡ, ᱦᱮᱡ ᱦᱚᱪᱚ ᱫᱟᱲᱮ ᱠᱚ ᱠᱷᱟᱡ, ᱚᱱᱟ ᱫᱚ ᱟᱵᱚ ᱠᱚᱣᱟᱜ ᱡᱚᱛᱚ ᱦᱚᱲᱟᱜ ᱜᱮ ᱜᱚᱨᱚᱵᱽ᱾ ᱟᱯᱮ ᱡᱮᱢᱚᱱ ᱥᱚᱝᱜᱚᱴᱷᱚᱱᱤᱠ ᱦᱤᱥᱟᱹᱵ ᱛᱮ ᱟᱯᱮ ᱱᱮᱛᱨᱤᱛᱵ ᱠᱚᱣᱟᱜ ᱜᱚᱨᱚᱵᱽ, ᱚᱱᱠᱟ ᱜᱮ ᱟᱞᱮ ᱦᱚᱸ ᱡᱟᱦᱟᱸᱭ ᱠᱚ ᱪᱮᱱᱮᱞ ᱯᱟᱦᱴᱟ ᱥᱮ ᱢᱤᱰᱤᱭᱟ ᱯᱟᱦᱴᱟ ᱠᱷᱚᱱ ᱟᱞᱮ ᱦᱚᱸ ᱟᱹᱰᱤ ᱜᱚᱨᱚᱵᱽ ᱞᱮ ᱵᱩᱡᱷᱟᱹᱣᱟ᱾ ᱪᱮᱫᱟᱜ ᱥᱮ ᱟᱵᱚᱨᱮᱱ ᱚᱱᱠᱟ ᱦᱟᱭ ᱞᱮᱵᱮᱞ ᱨᱮᱱ ᱡᱟᱦᱟᱸᱭ ᱠᱚ ᱱᱮᱛᱨᱤᱛᱵ, ᱩᱱᱠᱩ ᱟᱵᱚᱣᱟᱜ ᱥᱟᱝᱜᱚᱴᱷᱚᱱᱤᱠ ᱤᱭᱟᱹ ᱨᱮᱠᱚ ᱥᱮᱞᱮᱫᱚᱜ ᱠᱟᱱᱟ᱾ ᱱᱤᱭᱟᱹ ᱫᱚ ᱟᱹᱰᱤ ᱟᱞᱮ ᱠᱚᱣᱟᱜ ᱦᱚᱸ ᱜᱚᱨᱚᱵᱽ ᱨᱮᱱᱟᱜ ᱜᱮ᱾ ᱟᱯᱮ ᱠᱚ ᱥᱟᱱᱟᱢ ᱠᱚ ᱡᱚᱦᱟᱨ, ᱟᱹᱰᱤ ᱟᱹᱰᱤ ᱥᱟᱨᱦᱟᱣ, ᱱᱚᱣᱟ ᱨᱮᱯᱮ ᱥᱮᱞᱮᱫ ᱮᱱᱟ᱾ ᱥᱟᱱᱟᱢ ᱠᱚ ᱡᱚᱦᱟᱨ᱾ ᱡᱚᱦᱟᱨ ᱜᱮ᱾